ᱥᱟᱱᱟᱢ ᱠᱚ ᱡᱚᱦᱟᱨ ᱜᱮ, ᱥᱟᱶᱛᱮ ᱦᱮᱯᱤ ᱥᱟᱱᱰᱮ᱾ ᱛᱚᱵᱮ ᱛᱤᱦᱤᱧ ᱫᱚ ᱦᱩᱠᱨᱟᱹᱡᱩᱞᱤ ᱛᱮᱧ ᱢᱚᱸᱰᱷᱟᱣ ᱠᱟᱱᱟ, ᱚᱸᱰᱮ ᱵᱚᱭᱦᱟ ᱠᱚ ᱦᱤᱨᱤ ᱠᱚ ᱞᱟᱹᱜᱤᱫ᱾ ᱱᱤᱛ ᱫᱚ ᱳᱨᱟᱝ ᱤᱧ ᱛᱤᱭᱟᱹᱜ ᱠᱮᱫᱟ ᱟᱨ ᱱᱚᱣᱟ ᱯᱮᱴᱨᱳᱞ ᱰᱤᱯᱳ ᱨᱮ ᱢᱤᱱᱟᱹᱧᱟ᱾ ᱛᱷᱚᱲᱟ ᱜᱟᱱ ᱯᱮᱴᱨᱳᱞ ᱤᱧ ᱵᱷᱚᱨᱟᱣᱟ, ᱪᱮᱫᱟᱜ ᱥᱮ ᱜᱟᱹᱰᱤ ᱦᱚᱸ ᱨᱮᱸᱜᱮᱡ ᱤᱫᱤ ᱠᱟᱱᱟ᱾ ᱟᱫᱚ ᱜᱟᱹᱰᱤ ᱦᱚᱸᱧ ᱡᱚᱢ ᱵᱤ ᱦᱚᱪᱚᱭᱮᱭᱟ, ᱤᱱᱟᱹ ᱠᱟᱛᱮ ᱫᱚ ᱟᱨᱦᱚᱸᱧ ᱥᱮᱱᱚᱜᱼᱟ᱾ ᱟᱹᱰᱤ ᱥᱟᱺᱜᱤᱧ ᱥᱮᱱᱚᱜ ᱦᱩᱭᱩᱜ ᱛᱤᱧᱟᱹ, ᱰᱟᱦᱟᱨ ᱨᱮ ᱡᱚᱛᱚ ᱫᱚ ᱵᱟᱹᱧ ᱩᱫᱩᱜ ᱫᱟᱲᱮᱭᱟᱵᱚᱱ ᱠᱟᱱᱟ᱾ ᱛᱚᱵᱮ ᱱᱤᱛ ᱫᱚ ᱥᱤᱨᱟᱡᱩᱞᱤᱧ ᱛᱤᱭᱟᱹᱜ ᱠᱮᱫᱟ, ᱟᱨ ᱱᱚᱣᱟ ᱥᱤᱨᱟᱡᱩᱞᱤ ᱨᱮ ᱛᱷᱚᱲᱟ ᱜᱟᱱᱤᱧ ᱱᱟᱥᱛᱟᱜᱼᱟ, ᱪᱮᱫᱟᱜ ᱥᱮ ᱥᱮᱛᱟᱜ ᱨᱮ ᱨᱮᱸᱜᱮᱡ ᱛᱮᱧ ᱩᱰᱩᱠ ᱠᱟᱱᱟ᱾ ᱟᱫᱚ ᱱᱚᱜᱼᱚ ᱱᱚᱣᱟ ᱦᱳᱴᱮᱞ ᱨᱮᱜᱮᱧ ᱫᱩᱲᱩᱵ ᱠᱟᱱᱟ, ᱟᱨ ᱱᱚᱸᱰᱮ ᱜᱮ ᱢᱟᱱᱮ ᱛᱷᱚᱲᱟᱧ ᱱᱟᱥᱛᱟ ᱧᱚᱜᱼᱟ᱾ ᱟᱨ ᱱᱚᱜᱼᱚᱭ ᱠᱚ ᱟᱹᱜᱩ ᱟᱹᱫᱤᱧᱟ ᱯᱚᱨᱚᱴᱷᱟ, ᱟᱹᱞᱩ ᱵᱷᱟᱡᱟ, ᱟᱹᱞᱩ ᱨᱟᱥᱮ᱾ ᱟᱨ ᱱᱤᱛᱚᱜ ᱫᱚ ᱱᱚᱣᱟᱴᱟᱜ ᱰᱟᱦᱟᱨ ᱛᱮᱧ ᱥᱮᱱᱚᱜᱼᱟ᱾ ᱱᱚᱜᱼᱚᱭ ᱛᱮ ᱪᱮᱛᱟᱱ ᱥᱮᱫ ᱨᱟᱠᱟᱵ ᱠᱟᱱ ᱱᱚᱣᱟ ᱰᱟᱦᱟᱨ ᱛᱮᱜᱮᱧ ᱥᱮᱱ ᱤᱫᱤᱜᱼᱟ᱾ ᱱᱤᱛ ᱫᱚ ᱦᱩᱠᱨᱟᱹᱡᱩᱞᱤ ᱵᱟᱡᱟᱨ ᱤᱧ ᱛᱤᱭᱳᱜ ᱠᱮᱫᱟ᱾ ᱛᱚᱵᱮ ᱱᱚᱣᱟ ᱦᱩᱠᱨᱟᱹᱡᱩᱞᱤ ᱵᱟᱡᱟᱨ ᱠᱷᱚᱱ ᱟᱨᱦᱚᱸ ᱪᱮᱛᱟᱱ ᱛᱮᱧ ᱨᱟᱠᱟᱵ ᱪᱟᱞᱟᱜᱼᱟ᱾ ᱱᱤᱛᱚᱜ ᱫᱚ ᱦᱟᱱᱛᱮ ᱫᱚ ᱠᱟᱪᱟ ᱰᱟᱦᱟᱨ ᱛᱮ ᱪᱟᱞᱟᱜ ᱦᱩᱭᱩᱜ ᱛᱤᱧᱟᱹ᱾ ᱛᱚᱵᱮ ᱱᱤᱛᱚᱜ ᱫᱚ ᱠᱟᱪᱟ ᱰᱟᱦᱟᱨ ᱛᱮᱧ ᱥᱮᱱᱚᱜᱼᱟ᱾ ᱟᱨ ᱱᱚᱜᱼᱚᱭ ᱵᱚᱱ ᱧᱮᱞ ᱮᱫᱟ, ᱦᱟᱱᱟ ᱥᱟ ᱱᱟᱣᱟ ᱥᱟ ᱵᱟᱹᱭᱦᱟᱹᱲ ᱠᱟᱱᱟ᱾ ᱟᱨ ᱚᱱᱟ ᱛᱟᱞᱟ ᱨᱮᱭᱟᱜ ᱰᱟᱦᱟᱨ ᱛᱮᱧ ᱥᱮᱱᱚᱜ ᱠᱟᱱᱟ᱾ ᱪᱮᱫᱟᱜ ᱥᱮ ᱰᱟᱦᱟᱨ ᱫᱚ ᱟᱹᱰᱤ ᱫᱚ ᱵᱟᱝ ᱵᱟᱹᱲᱤᱡᱼᱟ, ᱢᱮᱱᱠᱷᱟᱱ ᱠᱟᱪᱟ ᱰᱟᱦᱟᱨ ᱠᱟᱱᱟ᱾ ᱟᱫᱚ ᱮᱱᱦᱚᱸ ᱟᱹᱰᱤ ᱥᱟᱺᱜᱤᱧ ᱜᱮ ᱥᱮᱱᱚᱜ ᱦᱩᱭᱩᱜ ᱛᱤᱧᱟᱹ᱾ ᱛᱚᱵᱮ ᱱᱤᱛ ᱫᱚ ᱱᱚᱜᱼᱚᱭ ᱚᱱᱟ ᱡᱟᱭᱜᱟᱧ ᱛᱤᱭᱳᱜ ᱠᱮᱫᱟ᱾ ᱟᱨ ᱱᱚᱣᱟ ᱰᱟᱦᱟᱨ ᱛᱮ ᱛᱷᱚᱲᱟ ᱜᱟᱱᱤᱧ ᱥᱮᱱ ᱞᱮᱱᱠᱷᱟᱱ ᱜᱮ ᱦᱟᱥᱩᱞᱟᱝ ᱥᱮᱱᱴᱟᱨ ᱠᱚ ᱢᱮᱛᱟᱜᱼᱟ, ᱟᱨ ᱚᱱᱟᱧ ᱛᱤᱭᱳᱜᱟ᱾ ᱟᱨ ᱱᱟᱛᱮ ᱦᱚᱸ ᱢᱤᱫᱴᱮᱡ ᱰᱟᱦᱟᱨ ᱪᱟᱞᱟᱣ ᱠᱟᱱᱟ, ᱚᱱᱛᱮ ᱫᱚ ᱟᱹᱪᱩᱨ ᱜᱮᱭᱟ᱾ ᱟᱨ ᱱᱚᱜᱼᱚᱭ ᱯᱮ ᱧᱮᱞ ᱮᱫᱟ ᱜᱚᱴᱟ ᱜᱮ ᱜᱟᱡᱟᱲ, ᱟᱨ ᱱᱤᱛᱚᱜ ᱜᱟᱡᱟᱲ ᱛᱟᱞᱟ ᱨᱮ ᱢᱤᱱᱟᱹᱧᱟ᱾ ᱟᱫᱚ ᱚᱱᱟᱛᱮ ᱱᱤᱛᱚᱜ ᱫᱚ ᱱᱚᱣᱟ ᱰᱟᱦᱟᱨ ᱛᱮᱧ ᱥᱮᱱᱚᱜᱼᱟ ᱛᱷᱚᱲᱟ ᱜᱟᱱ, ᱟᱨ ᱦᱟᱥᱩᱞᱟᱝ ᱥᱮᱱᱴᱟᱨ ᱚᱱᱟᱧ ᱯᱟᱨᱚᱢ ᱞᱮᱠᱷᱟᱱ ᱛᱤᱭᱟᱹᱜᱟᱹᱧ ᱚᱠᱟᱧ ᱪᱟᱞᱟᱜ ᱠᱟᱱ ᱚᱱᱟ ᱡᱟᱭᱜᱟ᱾ ᱛᱚᱵᱮ ᱱᱤᱛ ᱫᱚ ᱱᱚᱜᱼᱚᱭ ᱦᱟᱥᱩᱞᱟᱝ ᱥᱮᱱᱴᱟᱨ ᱤᱧ ᱛᱤᱭᱟᱹᱜ ᱠᱮᱫᱟ, ᱟᱨ ᱱᱚᱸᱰᱮ ᱠᱷᱚᱱ ᱫᱚ ᱥᱩᱫᱮᱢᱯᱩᱨᱤ ᱟᱹᱛᱩᱧ ᱪᱟᱞᱟᱜᱼᱟ᱾ ᱟᱫᱚ ᱱᱚᱜᱼᱚᱭ ᱤᱧ ᱛᱤᱭᱟᱹᱜ ᱠᱮᱫᱟ ᱥᱩᱫᱮᱢᱯᱩᱨᱤ ᱜᱤᱨᱡᱟᱹ ᱚᱲᱟᱜ, ᱟᱨ ᱱᱚᱜᱼᱚᱭ ᱱᱩᱠᱩ ᱦᱚᱲ ᱠᱚ ᱡᱟᱨᱣᱟ ᱟᱠᱟᱱᱟ, ᱵᱤᱥᱣᱟᱹᱥᱤ ᱠᱚ ᱠᱚᱭᱚᱜ ᱦᱚᱨ ᱨᱮ ᱢᱮᱱᱟᱜ ᱠᱚᱣᱟ᱾ ᱟᱹᱰᱤ ᱨᱟᱹᱥᱠᱟᱹ ᱤᱧ ᱧᱟᱯᱟᱢ ᱠᱮᱫ ᱠᱚᱣᱟ᱾ এইবাৰো 3টাই সোমাব ন? ᱛᱚᱵᱮ ᱵᱷᱤᱰᱤᱭᱳ ᱫᱚ ᱱᱮᱰᱮ ᱫᱷᱟᱹᱵᱤᱡ ᱜᱤᱧ ᱩᱫᱩᱜ ᱵᱚᱱ ᱠᱟᱱᱟ᱾ ᱡᱚᱛᱚ ᱠᱚ ᱡᱚᱦᱟᱨ᱾